ᱡᱚᱦᱟᱨ ᱜᱮ ᱥᱟᱱᱟᱢ ᱜᱟᱛᱮ ᱠᱚ, ᱱᱚᱣᱟ ᱤᱧᱟᱹᱜ ᱟᱨ ᱢᱤᱫᱴᱟᱝ ᱮᱰᱤᱴᱤᱝ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱤᱧ ᱜᱮ ᱢᱟᱨᱥᱟᱞ ᱟᱨ ᱟᱯᱮ ᱯᱮ ᱧᱮᱞᱮᱫᱼᱟ ᱱᱟᱦᱟᱜ ᱢᱟᱨᱥᱟᱞ ᱚᱯᱷᱤᱥᱤᱭᱟᱞ᱾ ᱛᱚ ᱱᱚᱣᱟ ᱵᱷᱤᱰᱤᱭᱳ ᱟᱯᱮ ᱡᱟᱦᱟᱸ ᱯᱮ ᱧᱮᱞᱮᱫᱼᱟ, ᱛᱚ ᱥᱴᱟᱨᱴᱤᱝ ᱨᱮ ᱱᱟᱦᱟᱜ ᱱᱤᱛᱚᱜ ᱡᱟᱦᱟᱸ ᱯᱨᱤᱵᱷᱤᱭᱩ ᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱟᱯᱮ ᱪᱮᱫ ᱞᱮᱠᱟ ᱵᱩᱡᱷᱟᱹᱣ ᱠᱮᱜᱼᱟ ᱠᱚᱢᱮᱱᱴ ᱠᱟᱛᱮ ᱞᱟᱹᱭ ᱯᱮ᱾ ᱟᱨ ᱱᱚᱣᱟ ᱡᱟᱦᱟᱸ ᱯᱨᱤᱵᱷᱤᱭᱩ ᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱞᱮᱠᱟ ᱡᱩᱫᱤ ᱟᱯᱮ ᱵᱮᱱᱟᱣ ᱥᱟᱱᱟᱭᱮᱫ ᱯᱮ, ᱮᱸᱰᱮᱠᱷᱟᱱ ᱫᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱟᱨ ᱵᱷᱤᱰᱤᱭᱳ ᱠᱚᱱᱴᱤᱱᱤᱭᱩ ᱧᱮᱞ ᱯᱮ᱾ ᱛᱚ ᱟᱯᱮ ᱵᱷᱤᱰᱤᱭᱳ ᱱᱟᱦᱟᱜ ᱵᱮᱱᱟᱣ ᱞᱟᱹᱜᱤᱫ ᱛᱮ ᱟᱯᱮ ᱰᱤᱥᱠᱨᱤᱯᱥᱚᱱ ᱨᱮ ᱱᱟᱦᱟᱜ ᱢᱮᱴᱮᱨᱤᱭᱟᱞᱥ ᱠᱚᱨᱮᱱᱟᱜ ᱞᱤᱝᱠ ᱯᱮ ᱧᱟᱢᱟ, ᱛᱚ ᱡᱟᱦᱟᱸ ᱫᱚ ᱱᱟᱦᱟᱜ ᱯᱟᱥᱣᱟᱨᱰ ᱠᱚᱜᱼᱟ᱾ ᱛᱚ ᱟᱯᱮ ᱯᱟᱥᱣᱟᱨᱰ ᱫᱚ ᱱᱟᱦᱟᱜ ᱵᱷᱤᱰᱤᱭᱳ ᱵᱷᱤᱛᱤᱨ ᱨᱮᱯᱮ ᱧᱟᱢᱟ, ᱛᱚ ᱵᱷᱤᱰᱤᱭᱳ ᱟᱯᱮ ᱠᱚᱱᱴᱤᱱᱤᱭᱩ ᱱᱟᱦᱟᱜ ᱧᱮᱞ ᱯᱮ ᱵᱤᱱᱟᱹ ᱥᱠᱤᱯ ᱠᱟᱛᱮ᱾ ᱛᱚ ᱯᱟᱥᱣᱟᱨᱰ ᱱᱟᱦᱟᱜ ᱟᱯᱮ ᱵᱷᱤᱰᱤᱭᱳ ᱨᱮᱯᱮ ᱧᱟᱢᱟ, ᱯᱟᱥᱣᱟᱨᱰ ᱟᱯᱮ ᱯᱮ ᱠᱚᱞᱮᱠᱴᱟ, ᱯᱩᱱᱭᱟᱹ ᱞᱮᱴᱚᱨ ᱠᱚ ᱦᱩᱭᱮᱱ ᱠᱷᱟᱱ ᱛᱟᱨᱯᱚᱨᱮ ᱚᱱᱟ ᱞᱤᱝᱠ ᱨᱮ ᱠᱞᱤᱠ ᱠᱟᱛᱮ ᱚᱸᱰᱮ ᱯᱟᱥᱣᱟᱨᱰ ᱮᱢ ᱯᱮ ᱱᱟᱦᱟᱜ, ᱮᱢ ᱠᱟᱛᱮ ᱥᱟᱵᱢᱤᱴ ᱯᱮ᱾ ᱥᱟᱵᱢᱤᱴ ᱠᱮᱫ ᱠᱷᱟᱱ ᱯᱮ ᱚᱸᱰᱮ ᱯᱞᱤᱡ ᱣᱮᱴ ᱫᱮᱠᱷᱟᱣᱟ, ᱛᱟᱨᱯᱚᱨᱮ ᱰᱟᱣᱩᱱᱞᱳᱰ ᱚᱯᱥᱚᱱ ᱦᱤᱡᱩᱜᱼᱟ, ᱚᱸᱰᱮ ᱠᱷᱚᱱᱟᱜ ᱰᱟᱣᱩᱱᱞᱳᱰ ᱠᱟᱛᱮ ᱟᱯᱮ ᱮᱞᱟᱭᱤᱴ ᱢᱳᱥᱚᱱ ᱨᱮ ᱚᱱᱟ ᱠᱚᱫᱚ ᱥᱮᱭᱟᱨ ᱯᱮ᱾ ᱛᱚ ᱚᱱᱟ ᱠᱚ ᱥᱮᱭᱟᱨ ᱢᱟᱲᱟᱝ ᱨᱮ ᱟᱯᱮᱭᱟᱜ ᱢᱳᱵᱟᱭᱤᱞ ᱨᱮ ᱮᱞᱟᱭᱤᱴ ᱢᱳᱥᱚᱱ ᱛᱟᱦᱮᱱ ᱫᱚᱨᱠᱟᱨ᱾ ᱛᱚ ᱮᱞᱟᱭᱤᱴ ᱢᱳᱥᱚᱱ ᱫᱚ ᱟᱯᱮ ᱯᱞᱮ ᱥᱴᱳᱨ ᱨᱮᱯᱮ ᱧᱟᱢ ᱫᱟᱲᱮᱭᱟᱜᱼᱟ᱾ ᱛᱚ ᱚᱸᱰᱮ ᱠᱷᱚᱱᱟᱜ ᱯᱮ ᱰᱟᱣᱩᱱᱞᱳᱰ ᱫᱟᱲᱮᱭᱟᱜᱼᱟ ᱱᱟᱦᱟᱜ᱾ ᱛᱚ ᱱᱤᱛᱚᱜ ᱟᱯᱮ ᱱᱟᱦᱟᱜ ᱡᱟᱦᱟᱸ ᱮᱰᱤᱴᱤᱝ ᱞᱟᱹᱜᱤᱫ ᱛᱮ ᱟᱯᱮ ᱮᱞᱟᱭᱤᱴ ᱢᱳᱥᱚᱱ ᱮᱯ ᱳᱯᱮᱱ ᱯᱮ᱾ ᱟᱯᱮ ᱱᱟᱦᱟᱜ ᱡᱟᱦᱟᱸ ᱞᱮᱠᱟ ᱥᱮᱭᱟᱨ ᱠᱮᱫ ᱠᱷᱟᱱ ᱯᱮ ᱞᱤᱝᱠ ᱴᱷᱮᱱ ᱚᱱᱟ ᱡᱟᱦᱟᱸ ᱰᱤᱥᱠᱨᱤᱯᱥᱚᱱ ᱨᱮ ᱦᱮᱱᱟᱜ ᱵᱩᱠᱢᱟᱨᱠ ᱯᱨᱤᱥᱮᱴ ᱥᱮᱠ ᱤᱯᱷᱮᱠᱴ ᱠᱚ ᱟᱯᱮ ᱮᱞᱟᱭᱤᱴ ᱢᱳᱥᱚᱱ ᱨᱮᱯᱮ ᱥᱮᱭᱟᱨ ᱠᱮᱫ ᱠᱷᱟᱱ, ᱛᱚ ᱱᱚᱝᱠᱟ ᱮᱞᱟᱭᱤᱴ ᱢᱳᱥᱚᱱ ᱳᱯᱮᱱ ᱯᱮ᱾ ᱮᱞᱟᱭᱤᱴ ᱢᱳᱥᱚᱱ ᱳᱯᱮᱱ ᱠᱟᱛᱮ ᱞᱟᱛᱟᱨ ᱨᱮ ᱡᱟᱦᱟᱸ ᱯᱨᱚᱡᱮᱠᱴ ᱚᱯᱥᱚᱱ ᱦᱮᱱᱟᱜᱼᱟ, ᱯᱨᱚᱡᱮᱠᱴ ᱚᱯᱥᱚᱱ ᱨᱮ ᱠᱞᱤᱠ ᱯᱮ᱾ ᱯᱨᱚᱡᱮᱠᱴ ᱚᱯᱥᱚᱱ ᱨᱮᱯᱮ ᱠᱞᱤᱠ ᱠᱮᱫ ᱠᱷᱟᱱ ᱱᱤᱛᱚᱜ ᱱᱚᱰᱮ ᱠᱷᱚᱱᱟᱜ ᱟᱯᱮᱭᱟᱜ ᱡᱟᱦᱟᱸ ᱵᱩᱠᱢᱟᱨᱠ ᱯᱨᱤᱥᱮᱴ ᱟᱨ ᱥᱮᱠ ᱤᱯᱷᱮᱠᱴ ᱦᱮᱱᱟᱜᱼᱟ, ᱛᱚ ᱟᱯᱮ ᱵᱩᱠᱢᱟᱨᱠ ᱯᱨᱤᱥᱮᱴ ᱢᱟᱲᱟᱝ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱦᱟᱸᱜ ᱱᱚᱝᱠᱟ ᱯᱮᱡᱽ ᱨᱮᱯᱮ ᱦᱤᱡᱩᱜᱼᱟ᱾ ᱛᱚ ᱱᱤᱛᱚᱜ ᱥᱴᱟᱨᱴᱤᱝ ᱠᱷᱚᱱᱟᱜ ᱱᱟᱦᱟᱜ ᱞᱤᱧ ᱞᱟᱹᱭ ᱟᱯᱮ ᱠᱟᱱᱟ ᱚᱠᱟ ᱞᱮᱠᱟ ᱯᱮ ᱮᱰᱤᱴᱤᱝᱟ᱾ ᱛᱚ ᱮᱰᱤᱴᱤᱝ ᱞᱟᱹᱜᱤᱫ ᱫᱚ ᱱᱟᱦᱟᱜ ᱟᱯᱮ ᱧᱮᱞ ᱯᱮ, ᱱᱚᱝᱠᱟ ᱱᱟᱦᱟᱜ ᱞᱮᱭᱟᱨ ᱠᱚ ᱟᱫᱷᱟ ᱫᱚᱞᱤᱧ ᱮᱢ ᱟᱠᱟᱫᱼᱟ, ᱟᱫᱷᱟ ᱵᱤᱴ ᱠᱚᱨᱮ ᱫᱚ ᱱᱟᱦᱟᱜ ᱞᱮᱭᱟᱨ ᱠᱚ ᱦᱮᱱᱟᱜᱼᱟ᱾ ᱛᱚ ᱧᱮᱞ ᱯᱮ, ᱱᱩᱭ ᱵᱤᱴ ᱠᱷᱚᱱᱟᱜ ᱱᱩᱭ ᱵᱤᱴ ᱫᱷᱟᱹᱨᱤᱡ ᱞᱮᱭᱟᱨ ᱦᱮᱱᱟᱜᱼᱟ᱾ ᱛᱚ ᱱᱚᱰᱮ ᱞᱮᱭᱟᱨ ᱦᱮᱱᱟᱜᱼᱟ ᱟᱨ ᱱᱩᱠᱤᱱ ᱡᱟᱦᱟᱸ ᱵᱤᱴ ᱦᱮᱱᱟᱜᱼᱟ ᱵᱟᱨᱭᱟ, ᱛᱚ ᱱᱩᱠᱤᱱ ᱨᱮ ᱞᱮᱭᱟᱨ ᱵᱟᱹᱱᱩᱜᱼᱟ᱾ ᱟᱨᱦᱚᱸ ᱞᱮᱭᱟᱨ ᱦᱮᱱᱟᱜᱼᱟ, ᱟᱨᱦᱚᱸ ᱞᱮᱭᱟᱨ ᱵᱟᱹᱱᱩᱜᱼᱟ᱾ ᱛᱚ ᱟᱯᱮ ᱪᱮᱫ ᱯᱮ ᱪᱤᱠᱟᱹᱭᱟ, ᱡᱟᱦᱟᱸ ᱞᱮᱭᱟᱨ ᱨᱮ ᱱᱟᱦᱟᱜ, ᱡᱟᱦᱟᱸ ᱞᱮᱭᱟᱨ ᱠᱚᱨᱮ, ᱥᱚᱨᱤ, ᱡᱟᱦᱟᱸ ᱵᱤᱴ ᱠᱚᱨᱮ ᱱᱟᱦᱟᱜ ᱞᱮᱭᱟᱨ ᱵᱟᱹᱱᱩᱜᱼᱟ, ᱛᱚ ᱚᱱᱟ ᱵᱤᱴ ᱠᱚᱨᱮ ᱟᱯᱮ ᱢᱟᱲᱟᱝ ᱯᱷᱳᱴᱳ ᱮᱰ ᱠᱚᱯᱮ᱾ ᱛᱚ ᱯᱷᱳᱴᱳ ᱮᱰ ᱞᱟᱹᱜᱤᱫ ᱫᱚ ᱟᱯᱮ ᱞᱟᱛᱟᱨ ᱡᱟᱦᱟᱸ ᱯᱞᱟᱥ ᱦᱮᱱᱟᱜᱼᱟ, ᱚᱱᱟ ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱟᱯᱮ ᱱᱚᱰᱮ ᱯᱷᱳᱞᱰᱟᱨ ᱚᱯᱥᱚᱱ ᱚᱰᱚᱠᱚᱜᱼᱟ᱾ ᱚᱱᱟ ᱯᱷᱳᱞᱰᱟᱨ ᱚᱯᱥᱚᱱ ᱨᱮ ᱠᱞᱤᱠ ᱠᱟᱛᱮ ᱟᱯᱮ ᱨᱮᱱ ᱡᱟᱦᱟᱸ ᱯᱷᱳᱞᱰᱟᱨ ᱨᱮ ᱯᱷᱳᱴᱳ ᱦᱮᱱᱟᱜ ᱠᱚᱣᱟ, 9:16 ᱨᱮᱥᱳ ᱨᱮ ᱡᱟᱦᱟᱸ ᱯᱷᱳᱴᱳ ᱠᱚᱱᱵᱷᱟᱨᱴ ᱠᱚᱜᱼᱟ, ᱛᱚ ᱩᱱᱠᱩ ᱱᱟᱦᱟᱜ ᱮᱰ ᱠᱚᱯᱮ᱾ ᱛᱚ ᱚᱸᱰᱮ ᱠᱷᱚᱱᱟᱜ ᱟᱯᱮᱭᱟᱜ ᱚᱱᱟ ᱯᱷᱳᱴᱳ ᱯᱷᱳᱞᱰᱟᱨ ᱳᱯᱮᱱ ᱯᱮ᱾ ᱱᱚᱰᱮ ᱟᱯᱮ ᱡᱟᱦᱟᱸ ᱯᱷᱳᱞᱰᱟᱨ ᱨᱮ ᱱᱟᱦᱟᱜ ᱯᱷᱳᱴᱳ ᱦᱮᱱᱟᱜ ᱠᱚᱣᱟ, ᱛᱚ ᱚᱱᱟ ᱯᱷᱳᱞᱰᱟᱨ ᱥᱤᱞᱮᱠᱴ ᱯᱮ ᱱᱚᱝᱠᱟ᱾ ᱛᱚ ᱱᱚᱝᱠᱟ ᱯᱮ ᱥᱤᱞᱮᱠᱴ ᱠᱮᱫ ᱠᱷᱟᱱ ᱛᱟᱨᱯᱚᱨᱮ ᱱᱚᱰᱮ ᱠᱷᱚᱱᱟᱜ ᱱᱚᱝᱠᱟ ᱯᱷᱳᱴᱳ ᱥᱤᱞᱮᱠᱴ ᱠᱚᱯᱮ᱾ ᱯᱷᱳᱴᱳ ᱯᱮ ᱥᱤᱞᱮᱠᱴ ᱠᱮᱫ ᱠᱚᱣᱟ, ᱛᱚ ᱟᱯᱮ ᱨᱮᱱ ᱡᱩᱫᱤ 9:16 ᱨᱮᱥᱳ ᱨᱮ ᱯᱷᱳᱴᱳ ᱠᱚ ᱛᱟᱦᱮᱸ ᱠᱚᱜᱼᱟ, ᱤᱱᱟᱹ ᱠᱷᱟᱱ ᱫᱚ ᱱᱚᱰᱮ ᱟᱯᱮ ᱛᱷᱨᱤ ᱰᱚᱴ ᱨᱮ ᱠᱞᱤᱠ ᱠᱟᱛᱮ ᱱᱚᱰᱮ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱦᱚᱸ ᱵᱟᱭ ᱦᱩᱭ ᱟᱯᱮᱭᱟ᱾ ᱠᱞᱤᱠ ᱵᱟᱭ ᱦᱩᱭ ᱟᱯᱮᱭᱟ, ᱰᱟᱭᱨᱮᱠᱴ ᱟᱡ ᱛᱮᱜᱮ ᱱᱚᱝᱠᱟ ᱱᱟᱦᱟᱜ ᱯᱩᱨᱟᱹ ᱯᱷᱩᱞᱚᱜᱼᱟ᱾ ᱱᱚᱝᱠᱟ ᱰᱟᱭᱨᱮᱠᱴ ᱱᱟᱦᱟᱜ ᱱᱚᱝᱠᱟ ᱯᱷᱤᱞ ᱠᱚᱢᱯᱳᱡᱤᱥᱚᱱ ᱮᱨᱤᱭᱟ ᱨᱮ ᱠᱚᱱᱵᱷᱟᱨᱴᱚᱜᱼᱟ ᱟᱡ ᱛᱮᱜᱮ᱾ ᱛᱟᱭᱚᱢ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ ᱟᱨ ᱨᱟᱭᱤᱴ ᱥᱟᱭᱤᱰ ᱨᱮ ᱡᱟᱦᱟᱸ ᱠᱚᱴᱤᱝ ᱚᱯᱥᱚᱱ ᱢᱮᱱᱟᱜᱼᱟ, ᱱᱩᱭ ᱠᱚᱴᱤᱝ ᱚᱯᱥᱚᱱ ᱨᱮ ᱠᱞᱤᱠ ᱠᱟᱛᱮ ᱱᱩᱭᱟᱜ ᱵᱟᱹᱠᱤ ᱡᱟᱦᱟᱸ ᱯᱟᱨᱴᱥ ᱛᱟᱦᱮᱸᱭᱟ, ᱛᱚ ᱚᱱᱟ ᱠᱚ ᱱᱟᱦᱟᱜ ᱠᱟᱹᱴᱤ ᱠᱟᱜ ᱯᱮ᱾ ᱛᱚ ᱱᱚᱣᱟ ᱵᱤᱴ ᱨᱮ ᱱᱟᱦᱟᱜ ᱞᱮᱭᱟᱨ ᱵᱟᱭ ᱛᱟᱦᱮᱸᱭᱟ, ᱮᱱᱠᱷᱟᱱ ᱱᱚᱜᱼᱚᱭ ᱱᱚᱣᱟ ᱞᱮᱭᱟᱨ ᱫᱚ ᱱᱟᱦᱟᱜ ᱛᱟᱦᱮᱱ ᱠᱟᱱ ᱜᱮᱭᱟ᱾ ᱱᱚᱣᱟ ᱞᱮᱭᱟᱨ ᱫᱚ ᱱᱩᱠᱩ ᱡᱟᱦᱟᱸ ᱞᱟᱛᱟᱨ ᱨᱮ ᱩᱛᱟᱹᱨ ᱦᱮᱱᱟᱜ ᱠᱚᱣᱟ ᱯᱮᱭᱟ ᱞᱮᱭᱟᱨ, ᱛᱚ ᱱᱩᱠᱩ ᱫᱚ ᱱᱟᱦᱟᱜ ᱟᱞᱚᱯᱮ ᱦᱤᱥᱟᱹᱵ ᱠᱚᱣᱟ᱾ ᱛᱚ ᱱᱩᱠᱩ ᱪᱷᱟᱰᱟ ᱠᱟᱛᱮ ᱱᱟᱦᱟᱜ, ᱦᱮᱸ᱾ ᱛᱚ ᱚᱱᱟ ᱯᱚᱨᱮ ᱱᱤᱛᱚᱜ ᱧᱮᱞ ᱯᱮ, ᱱᱚᱜᱼᱚ ᱱᱚᱰᱮ ᱱᱟᱦᱟᱜ ᱟᱨᱦᱚᱸ ᱞᱮᱭᱟᱨ ᱵᱟᱹᱱᱩᱜᱼᱟ᱾ ᱱᱚᱰᱮ ᱡᱟᱦᱟᱸ ᱦᱮᱱᱟᱜᱼᱟ, ᱱᱚᱰᱮ ᱜᱨᱤᱱ ᱜᱨᱤᱱ ᱜᱮ ᱞᱮᱭᱟᱨ ᱵᱟᱹᱱᱩᱜᱼᱟ ᱱᱩᱠᱤᱱ ᱵᱤᱴ ᱨᱮ᱾ ᱱᱩᱠᱤᱱ ᱵᱟᱨᱭᱟ ᱵᱤᱴ ᱱᱟᱦᱟᱜ ᱦᱮᱱᱟᱜ ᱠᱤᱱᱟ, ᱱᱩᱠᱤᱱ ᱵᱤᱴ ᱨᱮ ᱞᱮᱭᱟᱨ ᱵᱟᱹᱱᱩᱜᱼᱟ᱾ ᱛᱟᱨᱯᱚᱨᱮ ᱚᱱᱟ ᱯᱚᱨᱮ ᱱᱟᱦᱟᱜ ᱱᱚᱜᱼᱚᱭ ᱞᱮᱭᱟᱨ ᱦᱮᱱᱟᱜᱼᱟ᱾ ᱱᱚᱜᱼᱚᱭ ᱱᱚᱝᱠᱟᱱᱟᱜ ᱞᱮᱭᱟᱨ ᱨᱮ ᱱᱟᱦᱟᱜ ᱟᱯᱮ ᱱᱚᱣᱟ ᱡᱟᱦᱟᱸ ᱞᱮᱭᱟᱨ ᱦᱮᱱᱟᱜᱼᱟ, ᱱᱚᱣᱟ ᱵᱤᱴ ᱨᱮᱫᱚ ᱟᱯᱮ ᱯᱷᱳᱴᱳ ᱟᱞᱚᱯᱮ ᱮᱰᱟ ᱱᱟᱦᱟᱜ᱾ ᱛᱚ ᱱᱚᱰᱮ ᱠᱷᱚᱱᱟᱜ ᱱᱚᱰᱮ ᱱᱟᱦᱟᱜ ᱯᱷᱳᱴᱳ ᱮᱰ ᱦᱩᱭᱩᱜᱼᱟ᱾ ᱛᱚ ᱮᱰ ᱞᱟᱹᱜᱤᱫ ᱟᱯᱮ ᱱᱩᱭ ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱚᱸᱰᱮ ᱠᱷᱚᱱᱟᱜ ᱟᱯᱮ ᱨᱮᱱ ᱯᱷᱳᱴᱳ ᱥᱤᱞᱮᱠᱴ ᱠᱚᱯᱮ᱾ ᱥᱤᱞᱮᱠᱴ ᱠᱟᱛᱮ ᱟᱯᱮ ᱚᱸᱰᱮ ᱠᱷᱚᱱᱟᱜ ᱨᱟᱭᱤᱴ ᱥᱟᱭᱤᱰ ᱵᱟᱞᱟ ᱮᱨᱳ ᱴᱷᱮᱱ ᱠᱞᱤᱠ ᱯᱮ ᱟᱨ ᱨᱟᱭᱤᱴ ᱥᱟᱭᱤᱰ ᱛᱮ ᱠᱚᱴᱤᱝ ᱠᱟᱜ ᱯᱮ ᱱᱩᱭ ᱚᱯᱥᱚᱱ ᱨᱮ ᱠᱞᱤᱠ ᱠᱟᱛᱮ᱾ ᱟᱨᱦᱚᱸ ᱚᱱᱠᱟ ᱜᱮ ᱨᱟᱭᱤᱴ ᱥᱟᱭᱤᱰ, ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ, ᱱᱚᱰᱮ ᱠᱷᱚᱱᱟᱜ ᱯᱷᱳᱴᱳ ᱥᱤᱞᱮᱠᱴ ᱯᱮ ᱟᱨ ᱨᱟᱭᱤᱴ ᱥᱟᱭᱤᱰ ᱮᱨᱳ ᱴᱷᱮᱱ ᱠᱞᱤᱠ ᱯᱮ, ᱨᱟᱭᱤᱴ ᱥᱟᱭᱤᱰ ᱛᱮ ᱠᱚᱴᱤᱝ ᱠᱟᱜ ᱯᱮ᱾ ᱛᱚ ᱱᱚᱰᱮ ᱱᱟᱦᱟᱜ ᱵᱟᱨᱭᱟ ᱯᱷᱳᱴᱳ ᱮᱰ ᱦᱩᱭᱱᱟ᱾ ᱛᱚ ᱥᱴᱟᱨᱴᱤᱝ ᱨᱮᱢᱟ ᱱᱟᱦᱟᱜ ᱮᱰ ᱦᱩᱭ ᱟᱠᱟᱱᱟ᱾ ᱛᱚ ᱚᱱᱟ ᱯᱚᱨᱮ ᱵᱟᱨᱭᱟ ᱯᱷᱳᱴᱳ ᱮᱰ ᱦᱩᱭᱱᱟ, ᱛᱟᱨᱯᱚᱨᱮ ᱞᱮᱭᱟᱨ ᱧᱟᱢᱚᱜᱼᱟ᱾ ᱛᱟᱨᱯᱚᱨᱮ ᱚᱱᱟ ᱯᱚᱨᱮ ᱟᱨᱦᱚᱸ ᱵᱟᱨᱭᱟ ᱯᱷᱳᱴᱳ ᱮᱰ ᱦᱩᱭᱩᱜᱼᱟ, ᱛᱟᱨᱯᱚᱨᱮ ᱟᱨᱦᱚᱸ ᱞᱮᱭᱟᱨ ᱧᱟᱢᱚᱜᱼᱟ᱾ ᱞᱮᱭᱟᱨ ᱱᱟᱦᱟᱜ ᱮᱰ ᱟᱠᱟᱱᱟ, ᱛᱚ ᱚᱱᱟ ᱞᱮᱭᱟᱨ ᱧᱟᱢᱚᱜᱼᱟ᱾ ᱛᱟᱨᱯᱚᱨᱮ ᱟᱨᱦᱚᱸ ᱱᱚᱰᱮ ᱵᱟᱨᱭᱟ ᱯᱷᱳᱴᱳ ᱮᱰ ᱟᱠᱟᱱᱟ ᱱᱟᱦᱟᱜ, ᱥᱚᱨᱤ, ᱵᱟᱨᱭᱟ ᱯᱷᱳᱴᱳ ᱮᱰ ᱦᱩᱭᱩᱜᱼᱟ, ᱛᱟᱨᱯᱚᱨᱮ ᱟᱨᱦᱚᱸ ᱞᱮᱭᱟᱨ ᱧᱟᱢᱚᱜᱼᱟ᱾ ᱛᱚ ᱱᱚᱝᱠᱟ ᱜᱮ ᱱᱟᱦᱟᱜ ᱟᱯᱮ ᱱᱚᱰᱮ ᱫᱷᱟᱹᱨᱤᱡ ᱱᱟᱦᱟᱜ ᱚᱱᱠᱟ ᱜᱮ ᱮᱰ ᱟᱹᱜᱩᱭ ᱯᱮ᱾ ᱱᱚᱰᱮ ᱫᱷᱟᱹᱨᱤᱡ ᱱᱟᱦᱟᱜ ᱮᱰ ᱦᱩᱭᱩᱜᱼᱟ, 14.20 ᱥᱮᱠᱮᱱᱰ ᱫᱷᱟᱹᱨᱤᱡ ᱱᱟᱦᱟᱜ ᱚᱱᱠᱟ ᱜᱮ ᱱᱟᱦᱟᱜ ᱮᱰ ᱟᱹᱜᱩᱭ ᱯᱮ᱾ ᱛᱚ ᱚᱱᱟ ᱯᱚᱨᱮ ᱱᱤᱛᱚᱜ 14.20 ᱥᱮᱠᱮᱱᱰ ᱠᱷᱚᱱᱟᱜ ᱱᱤᱛᱚᱜ ᱡᱟᱦᱟᱸ ᱦᱮᱱᱟᱜ 14.20 ᱥᱮᱠᱮᱱᱰ ᱠᱷᱚᱱᱟᱜ ᱱᱟᱛᱮ ᱢᱩᱪᱟᱹᱫ ᱫᱷᱟᱹᱨᱤᱡ ᱡᱟᱦᱟᱸ ᱛᱤᱱᱟᱹᱜ ᱱᱟᱦᱟᱜ ᱵᱤᱴ ᱦᱮᱱᱟᱜ ᱠᱚᱣᱟ ᱦᱩᱰᱤᱧ ᱦᱩᱰᱤᱧ ᱠᱚ, ᱛᱚ ᱩᱱᱠᱩ ᱡᱚᱛᱚ ᱵᱤᱴ ᱨᱮ ᱟᱯᱮ ᱱᱚᱣᱟ ᱯᱨᱚᱥᱮᱥ ᱛᱮᱜᱮ ᱯᱷᱳᱴᱳ ᱮᱰ ᱠᱚᱯᱮ᱾ ᱛᱚ ᱮᱰ ᱞᱟᱹᱜᱤᱫ ᱟᱯᱮ ᱯᱞᱟᱥ ᱨᱮ ᱠᱞᱤᱠ ᱯᱮ, ᱢᱤᱰᱤᱭᱟ ᱨᱮ ᱠᱞᱤᱠ ᱯᱮ, ᱚᱸᱰᱮ ᱠᱷᱚᱱᱟᱜ ᱯᱷᱳᱴᱳ ᱥᱤᱞᱮᱠᱴ ᱯᱮ ᱟᱨ ᱨᱟᱭᱤᱴ ᱥᱟᱭᱤᱰ ᱮᱨᱳ ᱴᱷᱮᱱ ᱠᱞᱤᱠ ᱠᱟᱛᱮ ᱨᱟᱭᱤᱴ ᱥᱟᱭᱤᱰ ᱛᱮ ᱠᱟᱴᱤᱝ ᱠᱟᱜ ᱯᱮ᱾ ᱚᱱᱠᱟ ᱜᱮ ᱡᱟᱦᱟᱸ ᱛᱤᱱᱟᱹᱜ ᱱᱟᱦᱟᱜ ᱵᱤᱴ ᱦᱮᱱᱟᱜᱼᱟ ᱢᱩᱪᱟᱹᱫ ᱫᱷᱟᱹᱨᱤᱡ, ᱛᱚ ᱡᱚᱛᱚ ᱵᱤᱴ ᱨᱮ ᱟᱯᱮ ᱱᱚᱝᱠᱟ ᱜᱮ ᱯᱷᱳᱴᱳ ᱮᱰ ᱠᱚᱯᱮ᱾ ᱛᱚ ᱯᱷᱟᱭᱱᱟᱞᱤ ᱡᱟᱦᱟᱸ ᱛᱤᱱᱟᱹᱜ ᱱᱟᱦᱟᱜ ᱠᱷᱟᱹᱞᱤ ᱵᱤᱴ ᱛᱟᱦᱮᱸᱭᱟ, ᱡᱟᱦᱟᱸ ᱵᱤᱴ ᱠᱚᱨᱮ ᱞᱮᱭᱟᱨ ᱵᱟᱭ ᱛᱟᱦᱮᱸᱭᱟ, ᱛᱚ ᱚᱱᱟ ᱵᱤᱴ ᱠᱚᱨᱮ ᱫᱚ ᱡᱚᱛᱚ ᱯᱷᱳᱴᱳ ᱞᱤᱧ ᱮᱰ ᱠᱮᱫ ᱠᱚᱣᱟ᱾ ᱱᱚᱝᱠᱟ ᱜᱮ ᱢᱩᱪᱟᱹᱫ ᱫᱷᱟᱹᱨᱤᱡ ᱱᱚᱜᱼᱚᱭ ᱯᱮ ᱧᱮᱞ ᱫᱟᱲᱮᱭᱟᱠᱚ ᱠᱟᱱᱟ᱾ ᱛᱚ ᱱᱩᱠᱩ ᱡᱟᱦᱟᱸ ᱞᱮᱠᱟ ᱠᱚ ᱮᱰ ᱟᱠᱟᱱᱟ, ᱛᱚ ᱱᱚᱝᱠᱟ ᱜᱮ ᱱᱟᱦᱟᱜ ᱟᱯᱮ ᱦᱚᱸ ᱮᱰ ᱠᱚᱯᱮ ᱢᱩᱪᱟᱹᱫ ᱫᱷᱟᱹᱨᱤᱡ᱾ ᱛᱚ ᱮᱰ ᱠᱮᱫ ᱠᱚ ᱠᱷᱟᱱ ᱯᱮ ᱱᱩᱠᱩ ᱯᱷᱳᱴᱳ ᱠᱚᱨᱮ ᱟᱯᱮ ᱤᱯᱷᱮᱠᱴ ᱚᱠᱟ ᱞᱮᱠᱟ ᱯᱮ ᱟᱯᱞᱟᱭᱟ? ᱟᱯᱞᱟᱭ ᱞᱟᱹᱜᱤᱫ ᱫᱚ ᱟᱯᱮ ᱱᱚᱰᱮ ᱠᱷᱚᱱᱟᱜ ᱵᱮᱠ ᱪᱟᱞᱟᱜ ᱯᱮ, ᱛᱟᱨᱯᱚᱨᱮ ᱥᱮᱠ ᱤᱯᱷᱮᱠᱴ ᱡᱟᱦᱟᱸ ᱞᱤᱧ ᱮᱢ ᱟᱠᱟᱫ ᱯᱮ ᱟᱯᱮ ᱯᱮ ᱰᱟᱣᱩᱱᱞᱳᱰ ᱠᱟᱜᱼᱟ, ᱛᱚ ᱚᱱᱟ ᱳᱯᱮᱱ ᱯᱮ᱾ ᱚᱱᱟ ᱯᱮ ᱳᱯᱮᱱ ᱠᱮᱫ ᱠᱷᱟᱱ ᱛᱟᱨᱯᱚᱨᱮ ᱥᱴᱟᱨᱴᱤᱝ ᱨᱮ ᱡᱟᱦᱟᱸ ᱯᱷᱳᱴᱳ ᱦᱮᱱᱟᱜᱼᱟ, ᱥᱴᱟᱨᱴᱤᱝ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ ᱟᱨ ᱛᱷᱨᱤ ᱰᱚᱴ ᱨᱮ ᱠᱞᱤᱠ ᱠᱟᱛᱮ ᱱᱚᱰᱮ ᱠᱚᱯᱤ ᱤᱯᱷᱮᱠᱴ ᱴᱷᱮᱱ ᱠᱞᱤᱠ ᱯᱮ᱾ ᱛᱚ ᱱᱚᱣᱟ ᱛᱷᱨᱤ ᱰᱚᱴ ᱨᱮ ᱠᱞᱤᱠ ᱦᱩᱭᱩᱜᱼᱟ᱾ ᱱᱚᱰᱮ ᱛᱷᱨᱤ ᱰᱚᱴ ᱨᱮ ᱠᱞᱤᱠ ᱠᱟᱛᱮ ᱱᱚᱰᱮ ᱠᱚᱯᱤ ᱤᱯᱷᱮᱠᱴ ᱨᱮ ᱠᱞᱤᱠ ᱯᱮ ᱟᱨ ᱱᱚᱰᱮ ᱠᱷᱚᱱᱟᱜ ᱟᱯᱮ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱟᱯᱮ ᱥᱴᱟᱨᱴᱤᱝ ᱨᱮᱜᱮ ᱱᱟᱦᱟᱜ ᱢᱤᱫᱴᱮᱡ ᱡᱟᱦᱟᱸᱭ ᱯᱷᱳᱴᱳ ᱯᱮ ᱧᱟᱢᱮᱭᱟ, ᱛᱚ ᱥᱴᱟᱨᱴᱤᱝ ᱨᱮ ᱱᱟᱦᱟᱜ ᱡᱮᱞᱮᱧ ᱡᱟᱦᱟᱸᱭ ᱯᱷᱳᱴᱳ ᱯᱮ ᱮᱰ ᱟᱠᱟᱫᱮᱭᱟ, ᱛᱚ ᱱᱩᱭ ᱯᱷᱳᱴᱳ ᱨᱮ ᱠᱞᱤᱠ ᱯᱮ ᱟᱨ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱠᱟᱛᱮ ᱱᱚᱰᱮ ᱠᱚᱯᱤ ᱤᱯᱷᱮᱠᱴ ᱴᱷᱮᱱ ᱠᱞᱤᱠ ᱯᱮ᱾ ᱛᱚ ᱠᱚᱯᱤ ᱤᱯᱷᱮᱠᱴ ᱨᱮᱯᱮ ᱠᱞᱤᱠ ᱠᱮᱫ ᱠᱷᱟᱱ ᱛᱟᱨᱯᱚᱨ ᱱᱚᱰᱮ ᱠᱷᱚᱱ ᱟᱯᱮ ᱵᱮᱠ ᱪᱟᱞᱟᱜ ᱯᱮ ᱟᱨ ᱥᱮᱠ ᱤᱯᱷᱮᱠᱴ ᱳᱯᱮᱱ ᱯᱮ᱾ ᱛᱚ ᱥᱮᱠ ᱤᱯᱷᱮᱠᱴ ᱳᱯᱮᱱ ᱠᱟᱛᱮ ᱥᱮᱠᱮᱱᱰ ᱵᱟᱞᱟ ᱯᱷᱳᱴᱳ ᱨᱮ ᱠᱞᱤᱠ ᱯᱮ᱾ ᱥᱮᱠᱮᱱᱰ ᱯᱷᱳᱴᱳ ᱨᱮ ᱠᱞᱤᱠ ᱠᱟᱛᱮ ᱱᱚᱰᱮ ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱱᱚᱰᱮ ᱠᱷᱚᱱᱟᱜ ᱠᱚᱯᱤ ᱤᱯᱷᱮᱠᱴ ᱨᱮ ᱠᱞᱤᱠ ᱯᱮ᱾ ᱠᱚᱯᱤ ᱤᱯᱷᱮᱠᱴ ᱨᱮ ᱠᱞᱤᱠ ᱠᱟᱛᱮ ᱱᱚᱰᱮ ᱠᱷᱚᱱᱟᱜ ᱟᱯᱮ ᱵᱮᱠ ᱪᱟᱞᱟᱜ ᱯᱮ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱯᱮ ᱳᱯᱮᱱ ᱠᱮᱫ ᱠᱷᱟᱱ ᱱᱤᱛᱚᱜ ᱧᱮᱞ ᱯᱮ, ᱱᱚᱰᱮ ᱱᱟᱦᱟᱜ ᱞᱟᱹᱭ ᱟᱯᱮ ᱠᱟᱱᱟᱞᱤᱧ, ᱱᱚᱰᱮ ᱧᱮᱞ ᱯᱮ, ᱱᱚᱰᱮ ᱵᱟᱨᱭᱟ ᱯᱷᱳᱴᱳ ᱠᱤᱱ ᱮᱰ ᱟᱠᱟᱱᱟ ᱱᱟᱦᱟᱜ᱾ ᱟᱵᱚ ᱱᱤᱛᱚᱜ ᱡᱟᱦᱟᱸ ᱞᱮᱠᱟ ᱯᱨᱚᱥᱮᱥ ᱠᱟᱛᱮ ᱯᱷᱳᱴᱳ ᱵᱚᱱ ᱮᱰ ᱠᱮᱫ ᱠᱚᱣᱟ, ᱛᱚ ᱚᱱᱟ ᱯᱨᱚᱥᱮᱥ ᱠᱟᱛᱮ ᱡᱟᱦᱟᱸ ᱵᱟᱨᱭᱟ ᱯᱷᱳᱴᱳ ᱠᱤᱱ ᱮᱰ ᱟᱠᱟᱱᱟ, ᱛᱟᱨᱯᱚᱨᱮ ᱱᱚᱰᱮ ᱞᱮᱭᱟᱨ ᱧᱟᱢᱚᱜ ᱠᱟᱱᱟ, ᱛᱟᱨᱯᱚᱨᱮ ᱟᱨᱦᱚᱸ ᱱᱚᱰᱮ ᱵᱟᱨᱭᱟ ᱯᱷᱳᱴᱳ ᱠᱤᱱ ᱮᱰ ᱟᱠᱟᱱᱟ, ᱛᱟᱨᱯᱚᱨᱮ ᱟᱨᱦᱚᱸ ᱞᱮᱭᱟᱨ, ᱛᱟᱨᱯᱚᱨᱮ ᱟᱨᱦᱚᱸ ᱵᱟᱨᱭᱟ ᱯᱷᱳᱴᱳ, ᱛᱟᱨᱯᱚᱨᱮ ᱞᱮᱭᱟᱨ᱾ ᱛᱚ ᱱᱤᱛᱚᱜ ᱟᱯᱮ ᱧᱮᱞ ᱯᱮ, ᱡᱟᱦᱟᱸ ᱠᱚᱨᱮ ᱱᱟᱦᱟᱜ ᱵᱟᱨᱭᱟ ᱵᱟᱨᱭᱟ ᱠᱟᱛᱮ ᱯᱷᱳᱴᱳ ᱱᱟᱦᱟᱜ ᱱᱚᱝᱠᱟ ᱦᱮᱱᱟᱜ ᱠᱚᱣᱟ, ᱛᱚ ᱱᱚᱰᱮ ᱧᱮᱞ ᱯᱮ, ᱱᱚᱰᱮ ᱡᱟᱦᱟᱸ ᱞᱮᱠᱟ ᱵᱟᱨᱭᱟ ᱯᱷᱳᱴᱳ ᱦᱮᱱᱟᱜ ᱠᱤᱱᱟ, ᱱᱩᱠᱤᱱ ᱵᱟᱨᱭᱟ ᱯᱷᱳᱴᱳ, ᱛᱚ ᱱᱩᱠᱤᱱ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱯᱮᱥᱴ ᱤᱯᱷᱮᱠᱴ ᱴᱷᱮᱱ ᱠᱞᱤᱠ ᱯᱮ᱾ ᱥᱮᱢ ᱚᱱᱠᱟ ᱜᱮ ᱟᱨ ᱢᱤᱫᱴᱮᱱ ᱯᱷᱳᱴᱳ ᱨᱮ ᱤᱯᱷᱮᱠᱴ ᱨᱮ ᱛᱷᱨᱤ ᱰᱚᱴ ᱨᱮ ᱯᱮᱥᱴ ᱯᱮ᱾ ᱛᱚ ᱱᱩᱠᱤᱱ ᱵᱟᱨᱭᱟ ᱯᱷᱳᱴᱳ ᱨᱮ ᱯᱮ ᱯᱮᱥᱴ ᱠᱮᱫ ᱠᱷᱟᱱ, ᱛᱟᱨᱯᱚᱨᱮ ᱱᱤᱛᱚᱜ ᱧᱮᱞ ᱯᱮ, ᱱᱚᱰᱮ ᱫᱚ ᱱᱟᱦᱟᱜ ᱞᱮᱭᱟᱨ ᱧᱟᱢ ᱮᱱᱟ᱾ ᱛᱚ ᱱᱩᱭ ᱞᱮᱭᱟᱨ ᱫᱚ ᱟᱲᱟᱜ ᱠᱟᱭ ᱯᱮ, ᱞᱮᱭᱟᱨ ᱯᱚᱨᱮ ᱟᱨᱦᱚᱸ ᱡᱟᱦᱟᱸ ᱵᱟᱨᱭᱟ ᱯᱷᱳᱴᱳ ᱠᱤᱱ ᱧᱟᱢᱚᱜᱼᱟ, ᱛᱚ ᱩᱱᱠᱤᱱ ᱯᱷᱳᱴᱳ ᱨᱮᱦᱚᱸ ᱠᱞᱤᱠ ᱯᱮ, ᱱᱚᱝᱠᱟ ᱜᱮ ᱤᱯᱷᱮᱠᱴ ᱨᱮ ᱠᱞᱤᱠ ᱠᱟᱛᱮ ᱛᱷᱨᱤ ᱰᱚᱴ ᱨᱮ ᱠᱞᱤᱠ ᱠᱟᱛᱮ ᱯᱮᱥᱴ ᱯᱮ᱾ ᱛᱚ ᱚᱱᱠᱟ ᱜᱮ ᱱᱟᱦᱟᱜ ᱡᱟᱦᱟᱸ ᱯᱷᱳᱴᱳ ᱠᱚ ᱧᱟᱢᱚᱜᱼᱟ ᱵᱟᱨᱭᱟ ᱵᱟᱨᱭᱟ ᱠᱟᱛᱮ, ᱛᱚ ᱩᱱᱠᱩ ᱯᱷᱳᱴᱳ ᱨᱮᱫᱚ ᱱᱚᱣᱟ ᱥᱮᱠᱮᱱᱰ ᱱᱚᱢᱵᱚᱨ ᱤᱯᱷᱮᱠᱴ ᱨᱮ ᱱᱟᱦᱟᱜ ᱮᱯᱞᱟᱭ ᱯᱮ, ᱱᱚᱰᱮ ᱫᱷᱟᱹᱨᱤᱡ ᱮᱯᱞᱟᱭ ᱦᱩᱭᱩᱜᱼᱟ᱾ ᱛᱚ ᱚᱱᱟ ᱦᱚᱸᱞᱤᱧ ᱞᱟᱹᱭ ᱴᱷᱤᱠ ᱟᱯᱮ ᱠᱟᱱᱟ, ᱱᱚᱰᱮ ᱫᱷᱟᱹᱨᱤᱡ ᱱᱟᱦᱟᱜ ᱚᱱᱟ ᱦᱚᱸ ᱮᱯᱞᱟᱭ ᱯᱮ᱾ 14.20 ᱥᱮᱠᱮᱱᱰ ᱫᱷᱟᱹᱨᱤᱡ ᱱᱟᱦᱟᱜ ᱚᱱᱠᱟ ᱜᱮ ᱱᱟᱦᱟᱜ ᱵᱟᱨᱭᱟ ᱵᱟᱨᱭᱟ ᱯᱷᱳᱴᱳ ᱡᱟᱦᱟᱸ ᱠᱚ ᱧᱟᱢᱚᱜᱼᱟ, ᱩᱱᱠᱩ ᱯᱷᱳᱴᱳ ᱨᱮ ᱱᱟᱦᱟᱜ ᱮᱯᱞᱟᱭ ᱯᱮ᱾ ᱛᱚ ᱮᱯᱞᱟᱭ ᱦᱩᱭ ᱠᱮᱫ ᱠᱷᱟᱱ ᱯᱮ, ᱛᱟᱨᱯᱚᱨᱮ ᱱᱤᱛᱚᱜ ᱱᱚᱰᱮ 14.20 ᱥᱮᱠᱮᱱᱰ ᱠᱷᱚᱱᱟᱜ ᱦᱟᱱᱛᱮ ᱞᱟᱥᱴ ᱥᱮᱫ ᱫᱷᱟᱹᱨᱤᱡ ᱱᱟᱦᱟᱜ ᱡᱟᱦᱟᱸ ᱛᱤᱱᱟᱹᱜ ᱟᱨᱦᱚᱸ ᱯᱷᱳᱴᱳ ᱠᱚ ᱮᱰ ᱟᱠᱟᱱᱟ, ᱛᱚ ᱱᱩᱠᱩ ᱯᱷᱳᱴᱳ ᱨᱮ ᱮᱯᱞᱟᱭ ᱞᱟᱹᱜᱤᱫ ᱛᱮ ᱟᱯᱮ ᱵᱮᱠ ᱪᱟᱞᱟᱜ ᱯᱮ ᱟᱨ ᱥᱮᱠ ᱤᱯᱷᱮᱠᱴ ᱳᱯᱮᱱ ᱯᱮ᱾ ᱛᱚ ᱥᱮᱠ ᱤᱯᱷᱮᱠᱴ ᱳᱯᱮᱱ ᱠᱟᱛᱮ ᱱᱩᱭ ᱛᱷᱟᱨᱰ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱱᱚᱰᱮ ᱠᱚᱯᱤ ᱤᱯᱷᱮᱠᱴ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮ ᱵᱮᱠ ᱪᱟᱞᱟᱜ ᱯᱮ, ᱵᱩᱠᱢᱟᱨᱠ ᱯᱨᱤᱥᱮᱴ ᱳᱯᱮᱱ ᱯᱮ᱾ ᱟᱨ ᱵᱩᱠᱢᱟᱨᱠ ᱯᱨᱤᱥᱮᱴ ᱳᱯᱮᱱ ᱠᱟᱛᱮ ᱯᱮ ᱦᱤᱡᱩᱜ ᱯᱮ 14.20 ᱥᱮᱠᱮᱱᱰ ᱨᱮ᱾ ᱛᱚ 14.20 ᱥᱮᱠᱮᱱᱰ ᱨᱮᱯᱮ ᱦᱮᱡ ᱮᱱ ᱠᱷᱟᱱ ᱫᱚ ᱥᱴᱟᱨᱴᱤᱝ ᱵᱟᱞᱟ ᱡᱟᱦᱟᱸᱭ ᱯᱷᱳᱴᱳ ᱦᱮᱱᱟᱭᱟ ᱪᱮ, ᱛᱚ ᱱᱩᱭ ᱥᱴᱟᱨᱴᱤᱝ ᱨᱮ ᱱᱟᱦᱟᱜ ᱡᱟᱦᱟᱸᱭ ᱯᱷᱳᱴᱳ ᱦᱮᱱᱟᱭᱟ, ᱛᱚ ᱩᱱᱤ ᱯᱷᱳᱴᱳ ᱨᱮ ᱠᱞᱤᱠ ᱯᱮ᱾ ᱛᱚ ᱥᱴᱟᱨᱴᱤᱝ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱠᱞᱤᱠ ᱯᱮ, ᱛᱷᱨᱤ ᱰᱚᱴ ᱨᱮ ᱠᱞᱤᱠ ᱯᱮ, ᱱᱚᱰᱮ ᱯᱮᱥᱴ ᱤᱯᱷᱮᱠᱴ ᱴᱷᱮᱱ ᱠᱞᱤᱠ ᱯᱮ ᱱᱟᱦᱟᱜ, ᱛᱷᱨᱤ ᱰᱚᱴ ᱨᱮ ᱠᱞᱤᱠ ᱠᱟᱛᱮ᱾ ᱛᱚ ᱯᱮᱥᱴ ᱤᱯᱷᱮᱠᱴ ᱨᱮᱯᱮ ᱠᱞᱤᱠ ᱠᱮᱫ ᱠᱷᱟᱱ ᱱᱚᱝᱠᱟ ᱱᱟᱦᱟᱜ ᱮᱰ ᱮᱱᱟ᱾ ᱛᱟᱨᱯᱚᱨᱮ ᱢᱤᱫᱴᱮᱡ ᱯᱷᱳᱴᱳ ᱟᱲᱟᱜ ᱠᱟᱭ ᱯᱮ ᱟᱨ ᱢᱤᱫᱴᱮᱡ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱟᱨᱦᱚᱸ ᱯᱮᱥᱴ ᱯᱮ᱾ ᱚᱱᱟ ᱯᱚᱨᱮ ᱟᱨᱦᱚᱸ ᱱᱚᱝᱠᱟ ᱜᱮ ᱱᱟᱦᱟᱜ ᱟᱨ ᱢᱤᱫᱴᱮᱡ ᱯᱷᱳᱴᱳ ᱨᱮ ᱟᱲᱟᱜ ᱯᱮ, ᱛᱟᱨᱯᱚᱨᱮ ᱟᱨ ᱢᱤᱫᱴᱮᱡ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱟᱨᱦᱚᱸ ᱯᱮᱥᱴ ᱯᱮ᱾ ᱛᱚ ᱱᱚᱣᱟ ᱛᱷᱟᱨᱰ ᱱᱚᱢᱵᱚᱨ ᱤᱯᱷᱮᱠᱴ ᱫᱚ ᱟᱯᱮ ᱱᱚᱰᱮ ᱠᱷᱚᱱᱟᱜ ᱚᱠᱟ ᱞᱮᱠᱟ ᱯᱮ ᱮᱯᱞᱟᱭᱟ? ᱛᱚ ᱢᱤᱫᱴᱮᱡ ᱯᱷᱳᱴᱳ ᱨᱮᱯᱮ ᱮᱯᱞᱟᱭ ᱠᱮᱫ ᱠᱷᱟᱱ ᱟᱨ ᱢᱤᱫᱴᱮᱡ ᱯᱷᱳᱴᱳ ᱟᱲᱟᱜ ᱯᱮ, ᱛᱟᱨᱯᱚᱨᱮ ᱟᱨ ᱢᱤᱫᱴᱮᱡ ᱯᱷᱳᱴᱳ ᱨᱮ ᱮᱯᱞᱟᱭ ᱯᱮ᱾ ᱟᱨᱦᱚᱸ ᱚᱱᱟ ᱯᱚᱨᱮ ᱟᱨ ᱢᱤᱫᱴᱮᱡ ᱯᱷᱳᱴᱳ ᱨᱮ ᱟᱲᱟᱜ ᱠᱟᱜ ᱯᱮ, ᱛᱟᱨᱯᱚᱨᱮ ᱟᱨ ᱢᱤᱫᱴᱮᱡ ᱯᱷᱳᱴᱳ ᱨᱮ ᱮᱯᱞᱟᱭ ᱯᱮ᱾ ᱛᱚ ᱚᱱᱠᱟ ᱜᱮ ᱟᱯᱮ ᱢᱩᱪᱟᱹᱫ ᱫᱷᱟᱹᱨᱤᱡ ᱱᱟᱦᱟᱜ ᱠᱚᱱᱴᱤᱱᱤᱭᱩ ᱮᱯᱞᱟᱭ ᱤᱫᱤ ᱯᱮ᱾ ᱛᱚ ᱮᱯᱞᱟᱭ ᱦᱩᱭ ᱠᱮᱫ ᱠᱷᱟᱱ ᱯᱮ ᱛᱟᱭᱚᱢ ᱵᱮᱠ ᱪᱟᱞᱟᱜ ᱯᱮ, ᱟᱨᱦᱚᱸ ᱥᱮᱠ ᱤᱯᱷᱮᱠᱴ ᱳᱯᱮᱱ ᱯᱮ᱾ ᱟᱨ ᱳᱯᱮᱱ ᱠᱟᱛᱮ ᱱᱤᱛᱚᱜ ᱞᱟᱥᱴ ᱨᱮ ᱡᱟᱦᱟᱸ ᱯᱷᱳᱴᱳ ᱦᱮᱱᱟᱜᱼᱟ, ᱞᱟᱥᱴ ᱵᱟᱞᱟ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱱᱚᱰᱮ ᱠᱚᱯᱤ ᱤᱯᱷᱮᱠᱴ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮ ᱵᱮᱠ ᱪᱟᱞᱟᱜ ᱯᱮ᱾ ᱟᱨ ᱵᱩᱠᱢᱟᱨᱠ ᱯᱨᱤᱥᱮᱴ ᱳᱯᱮᱱ ᱯᱮ᱾ ᱛᱚ ᱵᱩᱠᱢᱟᱨᱠ ᱯᱨᱤᱥᱮᱴ ᱳᱯᱮᱱ ᱠᱟᱛᱮ ᱟᱯᱮ ᱦᱤᱡᱩᱜ ᱯᱮ 14.20 ᱥᱮᱠᱮᱱᱰ ᱨᱮ ᱱᱟᱦᱟᱜ, 14.20 ᱥᱮᱠᱮᱱᱰ ᱨᱮᱯᱮ ᱦᱮᱡ ᱮᱱᱠᱷᱟᱱ, ᱛᱚ ᱱᱤᱛᱚᱜ ᱧᱮᱞ ᱯᱮ ᱡᱟᱦᱟᱸ ᱯᱷᱳᱴᱳ ᱠᱚ ᱱᱟᱦᱟᱜ ᱵᱚᱱ ᱟᱲᱟᱜ ᱤᱫᱤ ᱟᱠᱟᱫ ᱠᱚᱣᱟ, ᱛᱚ ᱱᱩᱭ ᱥᱴᱟᱨᱴᱤᱝ ᱵᱮᱞᱟ ᱨᱮᱢᱟ ᱛᱷᱟᱨᱰ ᱱᱚᱢᱵᱚᱨ ᱮᱰ ᱟᱠᱟᱱᱟ, ᱛᱟᱨᱯᱚᱨᱮ ᱟᱲᱟᱜ ᱟᱠᱟᱱᱟ, ᱛᱟᱨᱯᱚᱨᱮ ᱟᱨᱦᱚᱸ ᱛᱷᱟᱨᱰ ᱱᱚᱢᱵᱚᱨ, ᱛᱟᱨᱯᱚᱨᱮ ᱟᱲᱟᱜ ᱟᱠᱟᱱᱟ, ᱛᱟᱨᱯᱚᱨᱮ ᱟᱨᱦᱚᱸ ᱛᱷᱟᱨᱰ ᱱᱚᱢᱵᱚᱨ᱾ ᱛᱚ ᱡᱟᱦᱟᱸ ᱯᱷᱳᱴᱳ ᱠᱚ ᱱᱟᱦᱟᱜ ᱟᱲᱟᱜ ᱟᱠᱟᱱᱟ, ᱤᱯᱷᱮᱠᱴ ᱵᱟᱭ ᱟᱯᱞᱟᱭ ᱟᱠᱟᱱᱟ, ᱛᱚ ᱩᱱᱠᱩ ᱯᱷᱳᱴᱳ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱠᱞᱤᱠ ᱠᱟᱛᱮ ᱯᱮᱥᱴ ᱯᱮ ᱱᱚᱣᱟ ᱯᱷᱳᱨᱛᱷ ᱱᱚᱢᱵᱚᱨ ᱤᱯᱷᱮᱠᱴ ᱢᱩᱪᱟᱹᱫ ᱫᱷᱟᱹᱨᱤᱡ ᱱᱟᱦᱟᱜ ᱡᱟᱦᱟᱸ ᱛᱤᱱᱟᱹᱜ ᱯᱷᱳᱴᱳ ᱦᱮᱱᱟᱜ ᱠᱚᱣᱟ, ᱛᱚ ᱡᱚᱛᱚ ᱯᱷᱳᱴᱳ ᱨᱮ ᱱᱚᱝᱠᱟ ᱜᱮ ᱟᱯᱞᱟᱭ ᱤᱫᱤ ᱯᱮ ᱱᱟᱦᱟᱜ ᱡᱟᱦᱟᱸ ᱯᱷᱳᱴᱳ ᱨᱮ ᱟᱲᱟᱜ ᱟᱠᱟᱱᱟ᱾ ᱛᱚ ᱱᱚᱝᱠᱟ ᱯᱮ ᱟᱯᱞᱟᱭ ᱦᱩᱭ ᱠᱮᱫ ᱠᱷᱟᱱ, ᱛᱟᱨᱯᱚᱨᱮ ᱱᱤᱛᱚᱜ ᱧᱮᱞ ᱯᱮ ᱱᱩᱠᱩ ᱯᱷᱳᱴᱳ ᱠᱚᱨᱮ ᱢᱟ ᱱᱟᱦᱟᱜ ᱠᱟᱹᱢᱤ ᱪᱟᱵᱟᱭᱮᱱᱟ᱾ ᱛᱚ ᱟᱯᱮ ᱱᱤᱛᱚᱜ ᱱᱚᱰᱮ ᱧᱮᱞ ᱯᱮ ᱡᱟᱦᱟᱸ ᱱᱟᱦᱟᱜ ᱞᱮᱭᱟᱨ ᱮᱰ ᱟᱠᱟᱱᱟ, ᱛᱚ ᱱᱩᱠᱩ ᱞᱮᱭᱟᱨ ᱨᱮ ᱟᱯᱮ ᱚᱠᱟ ᱞᱮᱠᱟ ᱯᱷᱳᱴᱳ ᱯᱮ ᱮᱰᱟ᱾ ᱛᱚ ᱯᱷᱳᱴᱳ ᱡᱟᱦᱟᱸ ᱱᱟᱦᱟᱜ ᱯᱮ ᱮᱰ ᱠᱚᱣᱟ, ᱩᱱᱠᱩ ᱫᱚ 9:16 ᱨᱮᱥᱤᱭᱳ ᱨᱮᱠᱚ ᱠᱚᱱᱵᱷᱟᱨᱴ ᱠᱚᱜ ᱢᱟ, ᱯᱷᱟᱥᱴ ᱠᱟᱛᱷᱟ ᱫᱚ᱾ ᱟᱨ ᱱᱤᱛᱚᱜ ᱧᱮᱞ ᱯᱮ ᱞᱟᱛᱟᱨ ᱩᱛᱟᱹᱨ ᱨᱮ ᱧᱮᱞ ᱯᱮ ᱜᱨᱤᱱ ᱞᱮᱭᱟᱨ ᱦᱮᱱᱟᱜᱼᱟ, ᱛᱚ ᱱᱚᱰᱮ ᱚᱞ ᱟᱠᱟᱱᱟ ᱮᱰ ᱯᱷᱞᱟᱣᱟᱨ ᱤᱢᱮᱡᱽ᱾ ᱛᱚ ᱱᱚᱣᱟ ᱮᱰ ᱯᱷᱞᱟᱣᱟᱨ ᱤᱢᱮᱡᱽ ᱞᱮᱭᱟᱨ ᱨᱮ ᱠᱞᱤᱠ ᱯᱮ, ᱠᱟᱞᱟᱨ ᱮᱱᱰ ᱯᱷᱤᱞ ᱨᱮ ᱠᱞᱤᱠ ᱯᱮ, ᱱᱚᱰᱮ ᱠᱷᱚᱱᱟᱜ ᱱᱩᱭ ᱥᱴᱟᱨ ᱨᱮ ᱠᱞᱤᱠ ᱯᱮ, ᱱᱩᱭ ᱥᱴᱟᱨ ᱨᱮ ᱠᱞᱤᱠ ᱠᱟᱛᱮ ᱱᱚᱰᱮ ᱠᱷᱚᱱᱟᱜ ᱱᱟᱦᱟᱜ ᱡᱟᱦᱟᱸ ᱯᱷᱳᱞᱰᱟᱨ ᱚᱯᱥᱚᱱ ᱱᱚᱰᱮ ᱳᱯᱮᱱ ᱯᱮ, ᱱᱚᱣᱟ ᱨᱮ ᱱᱟᱦᱟᱜ ᱳᱯᱮᱱ ᱯᱮ ᱡᱟᱦᱟᱸ ᱯᱷᱳᱞᱰᱟᱨ ᱨᱮ ᱟᱯᱮ ᱨᱮᱱ ᱯᱷᱳᱴᱳ ᱦᱮᱱᱟᱜ ᱠᱚᱣᱟ᱾ ᱛᱚ ᱚᱱᱟ ᱯᱷᱳᱞᱰᱟᱨ ᱳᱯᱮᱱ ᱠᱟᱛᱮ ᱡᱟᱦᱟᱸ ᱱᱟᱦᱟᱜ ᱟᱹᱞᱤᱧ ᱢᱤᱫᱴᱮᱡ ᱯᱷᱞᱟᱣᱟᱨ ᱨᱮᱱᱟᱜ PNG ᱱᱟᱦᱟᱜ ᱴᱮᱞᱤᱜᱨᱟᱢ ᱨᱮᱞᱤᱧ ᱮᱢ ᱟᱠᱟᱫ ᱯᱮᱭᱟ, ᱛᱚ ᱚᱱᱟ ᱱᱟᱦᱟᱜ ᱰᱟᱣᱩᱱᱞᱳᱰ ᱠᱟᱜ ᱯᱮ, ᱚᱱᱟ ᱥᱤᱞᱮᱠᱴ ᱯᱮ, ᱥᱤᱞᱮᱠᱴ ᱠᱟᱛᱮ ᱱᱩᱭ ᱯᱞᱟᱥ ᱨᱮ ᱠᱞᱤᱠ ᱠᱟᱛᱮ ᱱᱟᱦᱟᱜ ᱱᱚᱝᱠᱟ ᱮᱰ ᱯᱮ᱾ ᱛᱚ ᱱᱚᱝᱠᱟ ᱱᱟᱦᱟᱜ ᱯᱮ ᱮᱰ ᱠᱮᱫ ᱠᱷᱟᱱ ᱱᱚᱰᱮ ᱱᱟᱦᱟᱜ ᱱᱚᱜᱼᱚᱭ ᱱᱚᱝᱠᱟ ᱧᱮᱞᱚᱜᱼᱟ᱾ ᱛᱚ ᱱᱚᱜᱼᱚᱭ ᱱᱚᱝᱠᱟ ᱱᱟᱦᱟᱜ ᱧᱮᱞᱚᱜᱼᱟ, ᱚᱱᱟ ᱵᱮᱠᱜᱨᱟᱣᱩᱱᱰ ᱨᱮᱯᱮ ᱧᱮᱞ ᱫᱟᱲᱮᱭᱟᱜ ᱠᱟᱱᱟ᱾ ᱛᱚ ᱵᱮᱠᱜᱨᱟᱣᱩᱱᱰ ᱨᱮ ᱡᱟᱦᱟᱸ ᱯᱮ ᱧᱮᱞᱮᱫᱼᱟ ᱚᱱᱮ ᱚᱱᱠᱟ ᱱᱟᱦᱟᱜ ᱧᱮᱞᱚᱜᱼᱟ᱾ ᱛᱚ ᱱᱤᱛᱚᱜ ᱚᱱᱟ ᱯᱮ ᱮᱰ ᱠᱮᱫ ᱠᱷᱟᱱ ᱛᱟᱨᱯᱚᱨᱮ ᱱᱤᱛᱚᱜ ᱱᱚᱰᱮ ᱱᱟᱦᱟᱜ ᱜᱨᱤᱱ ᱞᱮᱭᱟᱨ ᱯᱮ ᱧᱟᱢᱟ ᱱᱟᱦᱟᱜ, ᱡᱟᱦᱟᱸ ᱞᱮᱭᱟᱨ ᱠᱚ ᱱᱟᱦᱟᱜ ᱦᱮᱱᱟᱜᱼᱟ ᱛᱟᱞᱟ ᱛᱟᱞᱟ ᱨᱮ᱾ ᱛᱚ ᱩᱱᱠᱩ ᱞᱮᱭᱟᱨ ᱠᱚᱨᱮ ᱟᱯᱮ ᱯᱷᱳᱴᱳ ᱚᱠᱟ ᱞᱮᱠᱟ ᱯᱮ ᱮᱰᱟ᱾ ᱛᱚ ᱮᱰ ᱞᱟᱹᱜᱤᱫ ᱟᱯᱮ ᱡᱚᱛᱚ ᱞᱮᱭᱟᱨ ᱨᱮ ᱯᱷᱳᱴᱳ ᱵᱟᱭ ᱮᱰ ᱦᱩᱭᱩᱜᱼᱟ᱾ ᱛᱚ ᱪᱮᱛᱟᱱ ᱩᱛᱟᱹᱨ ᱨᱮ ᱡᱟᱦᱟᱸᱭ ᱞᱮᱭᱟᱨ ᱦᱮᱱᱟᱭᱟ ᱩᱱᱤ ᱞᱮᱭᱟᱨ ᱨᱮ ᱠᱞᱤᱠ ᱯᱮ, ᱠᱟᱞᱟᱨ ᱮᱱᱰ ᱯᱷᱤᱞ ᱨᱮ ᱠᱞᱤᱠ ᱯᱮ, ᱟᱨ ᱞᱟᱛᱟᱨ ᱵᱟᱞᱟ ᱥᱴᱟᱨ ᱴᱷᱮᱱ ᱠᱞᱤᱠ ᱯᱮ, ᱥᱴᱟᱨ ᱨᱮ ᱠᱞᱤᱠ ᱠᱟᱛᱮ ᱟᱯᱮᱭᱟᱜ ᱯᱷᱳᱞᱰᱟᱨ ᱚᱯᱥᱚᱱ ᱚᱰᱚᱠ ᱯᱮ, ᱟᱨ ᱡᱟᱦᱟᱸ ᱯᱷᱳᱞᱰᱟᱨ ᱨᱮ ᱱᱟᱦᱟᱜ ᱯᱷᱳᱴᱳ ᱦᱮᱱᱟᱜ ᱠᱚ ᱛᱟᱯᱮ ᱚᱱᱟ ᱯᱷᱳᱞᱰᱟᱨ ᱥᱤᱞᱮᱠᱴ ᱯᱮ᱾ ᱛᱚ ᱚᱱᱟ ᱯᱷᱳᱞᱰᱟᱨ ᱯᱮ ᱥᱤᱞᱮᱠᱴ ᱠᱮᱫ ᱠᱷᱟᱱ ᱛᱟᱨᱯᱚᱨᱮ ᱚᱸᱰᱮ ᱠᱷᱚᱱᱟᱜ ᱱᱤᱛᱚᱜ ᱯᱷᱳᱴᱳ ᱮᱰ ᱦᱩᱭ ᱟᱯᱮᱭᱟ᱾ ᱛᱚ ᱯᱷᱳᱴᱳ ᱮᱰ ᱞᱟᱹᱜᱤᱫ ᱛᱮ ᱟᱯᱮ ᱱᱚᱝᱠᱟ ᱡᱟᱦᱟᱸ ᱯᱷᱳᱴᱳ ᱱᱟᱦᱟᱜ ᱮᱰ ᱨᱮᱱᱟᱜ ᱦᱮᱱᱟᱜᱼᱟ, ᱛᱚ ᱩᱱᱠᱩ ᱯᱷᱳᱴᱳ ᱴᱷᱮᱱ ᱦᱤᱡᱩᱜ ᱯᱮ᱾ ᱛᱚ ᱚᱸᱰᱮ ᱠᱷᱚᱱᱟᱜ ᱱᱚᱝᱠᱟ ᱯᱷᱳᱴᱳ ᱢᱤᱫᱴᱮᱡ ᱥᱤᱞᱮᱠᱴ ᱯᱮ, ᱥᱤᱞᱮᱠᱴ ᱠᱟᱛᱮ ᱱᱩᱭ ᱯᱞᱟᱥ ᱨᱮ ᱠᱞᱤᱠ ᱯᱮ, ᱠᱞᱤᱠ ᱠᱮᱫ ᱠᱷᱟᱱ ᱯᱮ ᱱᱚᱰᱮ ᱱᱟᱦᱟᱜ ᱯᱷᱳᱴᱳᱭ ᱮᱰ ᱮᱱᱟ᱾ ᱛᱚ ᱢᱤᱫᱴᱮᱡ ᱨᱮᱜᱮ ᱱᱟᱦᱟᱜ ᱮᱰ ᱦᱩᱭᱩᱜᱼᱟ, ᱛᱚ ᱢᱤᱫᱴᱮᱡ ᱞᱮᱭᱟᱨ ᱨᱮᱜᱮ ᱱᱟᱦᱟᱜ ᱟᱯᱮ ᱮᱰ ᱯᱮ, ᱪᱮᱛᱟᱱ ᱨᱮ ᱡᱟᱦᱟᱸ ᱞᱮᱭᱟᱨ ᱛᱟᱦᱮᱱᱟ᱾ ᱛᱚ ᱚᱱᱠᱟ ᱜᱮ ᱱᱟᱦᱟᱜ ᱡᱚᱛᱚ ᱡᱟᱦᱟᱸ ᱛᱤᱱᱟᱹᱜ ᱞᱮᱭᱟᱨ ᱦᱮᱱᱟᱜᱼᱟ, ᱛᱚ ᱱᱚᱝᱠᱟ ᱱᱟᱦᱟᱜ ᱡᱟᱦᱟᱸ ᱛᱤᱱᱟᱹᱜ ᱞᱮᱭᱟᱨ ᱠᱚ ᱮᱢ ᱟᱠᱟᱱᱟ, ᱛᱚ ᱡᱚᱛᱚ ᱞᱮᱭᱟᱨ ᱚᱱᱠᱟ ᱜᱮ ᱱᱟᱦᱟᱜ ᱮᱯᱞᱟᱭ ᱯᱮ᱾ ᱱᱩᱭ ᱪᱮᱛᱟᱱ ᱵᱟᱞᱟ ᱞᱮᱭᱟᱨ ᱨᱮ ᱠᱟᱞᱟᱨ ᱮᱱᱰ ᱯᱷᱤᱞ ᱨᱮ, ᱟᱨ ᱱᱩᱭ ᱥᱮᱠᱮᱱᱰ ᱨᱮ ᱡᱟᱦᱟᱸ ᱞᱟᱛᱟᱨ ᱨᱮ ᱥᱴᱟᱨ ᱦᱮᱱᱟᱭᱟ, ᱩᱱᱤ ᱥᱴᱟᱨ ᱨᱮ ᱠᱞᱤᱠ ᱯᱮ᱾ ᱱᱚᱰᱮ ᱠᱷᱚᱱᱟᱜ ᱦᱚᱸ ᱮᱴᱟᱜ ᱯᱷᱳᱴᱳ ᱥᱤᱞᱮᱠᱴ ᱯᱮ, ᱟᱨᱦᱚᱸ ᱥᱤᱞᱮᱠᱴ ᱠᱟᱛᱮ ᱟᱯᱮ ᱪᱮᱛᱟᱱ ᱨᱮ ᱡᱟᱦᱟᱸ ᱯᱞᱟᱥ ᱯᱮ ᱧᱟᱢᱟ, ᱚᱱᱟ ᱯᱞᱟᱥ ᱨᱮᱜᱮ ᱠᱞᱤᱠ ᱠᱟᱜ ᱯᱮ᱾ ᱱᱚᱰᱮ ᱮᱰ ᱠᱮᱫ ᱠᱷᱟᱱ ᱯᱮ ᱱᱚᱰᱮ ᱱᱟᱦᱟᱜ ᱫᱮᱠᱷᱟᱣᱮᱭᱟ᱾ ᱛᱚ ᱱᱤᱛᱚᱜ ᱱᱚᱰᱮ ᱯᱮ ᱧᱮᱞ ᱫᱟᱲᱮᱭᱟᱜ ᱠᱟᱱᱟ ᱱᱟᱦᱟᱜ ᱱᱚᱜᱼᱚᱭ ᱱᱚᱝᱠᱟ᱾ ᱛᱚ ᱚᱱᱟ ᱞᱮᱠᱟ ᱜᱮ ᱟᱯᱮ ᱦᱤᱡᱩᱜ ᱯᱮ ᱚᱸᱰᱮ 14.20 ᱥᱮᱠᱮᱱᱰ ᱨᱮ ᱱᱟᱦᱟᱜ᱾ ᱛᱚ 14.20 ᱥᱮᱠᱮᱱᱰ ᱠᱷᱚᱡᱟᱜ ᱱᱟᱦᱟᱜ ᱱᱚᱰᱮ ᱡᱟᱦᱟᱸ ᱢᱟᱲᱟᱝ ᱫᱷᱟᱨᱮ ᱨᱮ ᱯᱮᱭᱟ ᱞᱮᱭᱟᱨ ᱱᱟᱦᱟᱜ ᱠᱚ ᱧᱟᱢᱚᱜ ᱠᱟᱱᱟ᱾ ᱛᱚ ᱱᱩᱠᱩ ᱯᱮᱭᱟ ᱞᱮᱭᱟᱨ ᱯᱮ ᱧᱟᱢᱮᱫ ᱠᱚᱣᱟ᱾ ᱛᱚ ᱱᱩᱠᱩ ᱡᱟᱦᱟᱸ ᱦᱮᱱᱟᱜ ᱠᱚᱣᱟ ᱱᱟᱦᱟᱜ ᱱᱚᱰᱮ 14.11 ᱥᱮᱠᱮᱱᱰ ᱨᱮ, ᱛᱚ ᱱᱩᱠᱩ ᱡᱚᱛᱚ ᱯᱮᱭᱟ ᱞᱮᱭᱟᱨ ᱨᱮ ᱟᱯᱮ ᱱᱚᱰᱮ ᱫᱚ ᱟᱯᱮ ᱯᱷᱳᱴᱳ ᱮᱰ ᱦᱩᱭᱟᱯᱮ᱾ ᱛᱚ ᱮᱰ ᱞᱟᱹᱜᱤᱫ ᱟᱯᱮ ᱱᱚᱣᱟ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱠᱞᱤᱠ ᱯᱮ, ᱞᱟᱛᱟᱨ ᱵᱟᱞᱟ ᱥᱴᱟᱨᱴ ᱴᱷᱮᱱ ᱠᱞᱤᱠ ᱯᱮ, ᱟᱨ ᱱᱚᱰᱮ ᱠᱷᱚᱡᱟᱜ ᱟᱯᱮ ᱯᱷᱳᱞᱰᱟᱨ ᱳᱯᱮᱱ ᱯᱮ᱾ ᱳᱯᱮᱱ ᱠᱟᱛᱮ ᱡᱟᱦᱟᱸ ᱯᱷᱳᱴᱳ ᱱᱟᱦᱟᱜ ᱮᱰ ᱨᱮᱱᱟᱜ ᱦᱮᱱᱟᱜᱼᱟ, ᱛᱚ ᱢᱤᱫᱴᱮᱡ ᱯᱷᱳᱴᱳ ᱱᱚᱝᱠᱟ ᱥᱤᱞᱮᱠᱴ ᱯᱮ ᱟᱨ ᱱᱩᱭ ᱯᱞᱟᱥ ᱨᱮ ᱠᱞᱤᱠ ᱯᱮ᱾ ᱯᱞᱟᱥ ᱨᱮᱯᱮ ᱠᱞᱤᱠ ᱠᱮᱫ ᱠᱷᱟᱱ ᱛᱟᱨᱯᱚᱨᱮ ᱟᱨᱦᱚᱸ ᱥᱮᱠᱮᱱᱰ ᱵᱟᱞᱟ ᱞᱮᱭᱟᱨ ᱨᱮᱦᱚᱸ ᱠᱞᱤᱠ ᱯᱮ, ᱠᱚᱞᱚᱨ ᱮᱱᱰ ᱯᱷᱤᱞ ᱨᱮ ᱥᱴᱟᱨ ᱴᱷᱮᱱ ᱠᱞᱤᱠ ᱯᱮ᱾ ᱱᱚᱰᱮ ᱠᱷᱚᱡᱟᱜ ᱯᱷᱳᱞᱰᱟᱨ ᱳᱯᱮᱱ ᱯᱮ ᱟᱨ ᱟᱯᱮ ᱨᱮᱱ ᱡᱟᱦᱟᱸ ᱯᱷᱳᱴᱳ ᱮᱰ ᱨᱮᱱᱟᱜ ᱦᱮᱱᱟᱜ ᱩᱱᱠᱩ ᱥᱤᱞᱮᱠᱴ ᱠᱚᱯᱮ ᱱᱚᱝᱠᱟ᱾ ᱥᱤᱞᱮᱠᱴ ᱠᱟᱛᱮ ᱟᱯᱮ ᱪᱮᱛᱟᱱ ᱨᱮ ᱡᱟᱦᱟᱸ ᱯᱞᱟᱥ ᱦᱮᱱᱟᱜᱼᱟ, ᱚᱱᱟ ᱯᱞᱟᱥ ᱨᱮᱜᱮ ᱠᱞᱤᱠ ᱯᱮ᱾ ᱛᱚ ᱯᱞᱟᱥ ᱨᱮ ᱠᱞᱤᱠ ᱠᱮᱜᱼᱟ ᱯᱮ, ᱚᱱᱟ ᱞᱮᱠᱟ ᱜᱮ ᱛᱟᱭᱚᱢ ᱟᱨᱦᱚᱸ ᱡᱟᱦᱟᱸ ᱞᱮᱭᱟᱨ ᱥᱟᱨᱮᱡ ᱮᱱᱟ, ᱚᱱᱟ ᱞᱮᱭᱟᱨ ᱨᱮ ᱠᱞᱤᱠ ᱯᱮ, ᱠᱚᱞᱚᱨ ᱮᱱᱰ ᱯᱷᱤᱞ ᱨᱮ ᱥᱴᱟᱨ ᱴᱷᱮᱱ ᱠᱞᱤᱠ ᱯᱮ᱾ ᱱᱚᱰᱮ ᱠᱷᱚᱡᱟᱜ ᱟᱯᱮ ᱯᱷᱳᱞᱰᱟᱨ ᱳᱯᱮᱱᱚᱜᱼᱟ᱾ ᱛᱚ ᱱᱚᱰᱮ ᱠᱷᱚᱡᱟᱜ ᱯᱷᱳᱴᱳ ᱢᱤᱫᱴᱮᱡ ᱥᱤᱞᱮᱠᱴ ᱯᱮ ᱟᱨ ᱚᱸᱰᱮ ᱯᱞᱟᱥ ᱨᱮ ᱠᱞᱤᱠ ᱯᱮ, ᱚᱱᱠᱟ ᱜᱮ ᱢᱟᱲᱟᱝ ᱞᱮᱠᱟ ᱜᱮ᱾ ᱛᱚ ᱮᱰ ᱠᱮᱫ ᱠᱷᱟᱱ ᱯᱮ ᱱᱚᱰᱮ ᱱᱟᱦᱟᱜ ᱯᱷᱳᱴᱳ ᱮᱰ ᱮᱱᱟ᱾ ᱛᱚ ᱱᱚᱝᱠᱟ ᱜᱮ ᱱᱟᱦᱟᱜ ᱟᱯᱮ ᱮᱰ ᱪᱟᱵᱟᱭ ᱯᱮ᱾ ᱱᱚᱝᱠᱟ ᱯᱮ ᱠᱚᱢᱯᱞᱤᱴ ᱠᱮᱫ ᱠᱷᱟᱱ ᱤᱱᱟᱹᱜ ᱫᱷᱟᱹᱨᱤᱡ ᱜᱮ ᱱᱟᱦᱟᱜ ᱠᱚᱢᱯᱞᱤᱴᱚᱜᱼᱟ᱾ ᱛᱚ ᱚᱱᱟ ᱯᱚᱨᱮ ᱱᱤᱛᱚᱜ ᱟᱯᱮ ᱨᱮ ᱡᱟᱦᱟᱸ ᱮᱠᱥᱯᱳᱨᱴ ᱯᱮ ᱱᱟᱦᱟᱜ ᱱᱚᱣᱟ ᱵᱷᱤᱰᱤᱭᱳ ᱮᱠᱥᱯᱳᱨᱴ ᱞᱟᱹᱜᱤᱫ ᱱᱚᱣᱟ ᱪᱮᱛᱟᱱ ᱨᱮ ᱡᱟᱦᱟᱸ ᱮᱠᱥᱯᱳᱨᱴ ᱚᱯᱥᱚᱱ ᱢᱮᱱᱟᱜᱼᱟ, ᱱᱚᱣᱟ ᱮᱠᱥᱯᱳᱨᱴ ᱚᱯᱥᱚᱱ ᱨᱮ ᱠᱞᱤᱠ ᱯᱮ᱾ ᱚᱸᱰᱮ ᱵᱷᱤᱰᱤᱭᱳ ᱱᱚᱜᱼᱚ ᱥᱟᱭᱤᱰ ᱨᱮ ᱡᱟᱦᱟᱸ ᱦᱮᱱᱟᱜᱼᱟ ᱚᱸᱰᱮ ᱠᱞᱤᱠ ᱯᱮ᱾ ᱱᱚᱰᱮ ᱠᱷᱚᱡᱟᱜ ᱟᱯᱮᱭᱟᱜ ᱡᱟᱦᱟᱸ ᱱᱚᱰᱮ ᱡᱟᱦᱟᱸ ᱦᱮᱱᱟᱜᱼᱟ ᱱᱟᱦᱟᱜ ᱱᱚᱰᱮ ᱠᱳᱣᱟᱞᱤᱴᱤ ᱱᱟᱦᱟᱜ, ᱠᱳᱣᱟᱞᱤᱴᱤ ᱥᱤᱞᱮᱠᱴ ᱯᱮ᱾ ᱟᱹᱞᱤᱧ 720p ᱞᱤᱧ ᱥᱤᱞᱮᱠᱴ ᱠᱮᱜᱼᱟ᱾ ᱥᱤᱞᱮᱠᱴ ᱠᱟᱛᱮ ᱟᱯᱮ ᱪᱮᱛᱟᱱ ᱞᱟᱛᱟᱨ ᱨᱮ ᱡᱟᱦᱟᱸ ᱮᱠᱥᱯᱳᱨᱴ ᱚᱯᱥᱚᱱ ᱯᱮ ᱧᱟᱢᱟ, ᱮᱠᱥᱯᱳᱨᱴ ᱚᱯᱥᱚᱱ ᱨᱮ ᱠᱞᱤᱠ ᱯᱮ, ᱮᱠᱥᱯᱳᱨᱴᱤᱝ ᱥᱴᱟᱨᱴᱚᱜᱼᱟ᱾ ᱛᱚ ᱟᱯᱮ ᱠᱚ ᱡᱩᱫᱤ ᱟᱹᱞᱤᱧᱟᱜ ᱵᱷᱤᱰᱤᱭᱳ ᱯᱚᱥᱚᱱᱫ ᱮᱱᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱧᱟᱯᱟᱢ ᱟᱵᱚᱱ ᱱᱚᱝᱠᱟ ᱜᱮ ᱱᱮᱠᱥᱴ ᱵᱷᱤᱰᱤᱭᱳ ᱨᱮ᱾ ᱛᱚ ᱡᱚᱦᱟᱨ᱾